ᱥᱟᱠᱟᱞ ᱥᱟᱲᱟ ᱱᱟᱯᱟᱭ ᱡᱮ ᱫᱚᱨᱥᱚᱱ᱾ सारे सवेरे बाहों में तेरे ठहरे। ᱱᱚᱣᱟ ᱠᱚ ᱥᱮᱨᱮᱧ ᱟᱸᱡᱚᱢ ᱟᱸᱡᱚᱢ ᱛᱮᱵᱚᱱ ᱩᱨᱩᱢ ᱟᱠᱟᱫᱮ ᱯᱚᱪᱷᱤᱢ ᱵᱟᱝᱞᱟ ᱯᱚᱱᱚᱛ ᱦᱩᱜᱽᱞᱤ ᱡᱮᱞᱟ ᱢᱩᱞᱴᱤ ᱟᱛᱳ ᱨᱮᱱ ᱢᱤᱫ ᱱᱟᱪᱟᱨ ᱜᱷᱟᱨᱚᱸᱡᱽ ᱨᱮᱱ ᱢᱟᱹᱭ ᱵᱤᱴᱤ, ᱟᱵᱚᱨᱮᱱ ᱜᱚᱨᱚᱵᱽ ᱪᱟᱸᱫᱽᱢᱩᱱᱤ ᱦᱮᱢᱵᱨᱚᱢ᱾ ᱵᱷᱟᱭᱨᱟᱞ ᱟᱠᱟᱱ ᱥᱮᱨᱮᱧ ᱠᱚ ᱧᱮᱞ ᱠᱟᱛᱮ ᱥᱟᱱᱟᱢ ᱜᱮ ᱠᱩᱠᱢᱩ ᱵᱚᱱ ᱥᱚᱫᱚᱨ ᱞᱮᱫᱟ, ᱪᱟᱸᱫᱽᱢᱩᱱᱤ ᱵᱤᱴᱤ ᱫᱚ ᱢᱤᱫ ᱫᱤᱱ ᱥᱴᱟᱨ ᱥᱤᱝᱜᱟᱨ ᱞᱮᱠᱟᱛᱮᱭ ᱛᱤᱸᱜᱩ ᱨᱟᱠᱟᱵᱚᱜ ᱢᱟ᱾ ᱮᱱᱠᱷᱟᱱ ᱚᱱᱟ ᱠᱩᱠᱢᱩ ᱯᱩᱨᱟᱹᱣ ᱨᱮ ᱜᱚᱲᱚ ᱚᱠᱚᱭᱮ ᱮᱢᱟᱭᱟ? ᱦᱳᱭ, ᱠᱩᱠᱞᱤ ᱫᱚ ᱱᱚᱣᱟ ᱜᱮ, ᱜᱚᱲᱚ ᱫᱚ ᱚᱠᱚᱭᱮ ᱮᱢᱟᱭᱟ? ᱟᱨ ᱚᱱᱟ ᱜᱚᱲᱚ ᱞᱟᱹᱜᱤᱫ ᱛᱮᱜᱮ ᱥᱟᱨᱟ ᱵᱮᱲᱟ ᱥᱩᱨ ᱨᱮ ᱛᱤᱸᱜᱩ ᱟᱠᱟᱱᱟ ᱠᱚ ᱚᱱᱟ ᱥᱩᱨ ᱥᱩᱯᱩᱨ ᱟᱛᱳ ᱨᱮᱱ ᱜᱮ ᱢᱟᱱᱚᱛᱟᱱ ᱥᱮᱢ ᱦᱟᱸᱥᱫᱟ ᱞᱮᱠᱟᱱ ᱥᱩᱥᱟᱹᱨ ᱠᱟᱹᱢᱤᱭᱟᱱ ᱥᱟᱱᱛᱟᱲ ᱨᱟᱹᱥᱤᱭᱟᱹ ᱠᱚ᱾ ᱱᱚᱣᱟ ᱜᱟᱛᱮ ᱜᱟᱯᱟᱛᱮ ᱥᱩᱥᱟᱹᱨ ᱨᱟᱹᱥᱤᱭᱟᱹ ᱨᱮ ᱢᱟᱱᱚᱛᱟᱱ ᱫᱤᱞᱤᱯ ᱦᱮᱢᱵᱨᱚᱢ, ᱢᱚᱦᱮᱥ ᱦᱟᱸᱥᱫᱟ ᱞᱮᱠᱟᱱ ᱥᱮᱨᱮᱧ ᱨᱩᱥᱤᱠᱟ ᱠᱚ ᱢᱮᱱᱟᱜ ᱠᱚᱣᱟ᱾ ᱱᱩᱠᱩᱣᱟᱜ ᱜᱚᱲᱚ ᱟᱨ ᱛᱟᱹᱞᱤᱢ ᱛᱮᱜᱮ ᱟᱭᱥᱟᱱ ᱟᱫᱽᱨᱤ ᱞᱮᱠᱟᱱ ᱥᱮᱨᱮᱧ ᱯᱟᱹᱨᱩᱠᱷᱤᱭᱟᱹᱣᱟᱜ ᱥᱮᱨᱮᱧ ᱨᱮ ᱠᱟᱱᱴᱷᱟᱭ ᱛᱟᱠᱮᱨ ᱫᱟᱲᱮᱭᱟᱜ ᱠᱟᱱᱟ᱾ ᱯᱟᱨᱚᱢᱮᱱ 29 ᱢᱮ ᱥᱮ 29 ᱢᱮ 2020 ᱵᱚᱨᱫᱷᱚᱢᱟᱱ ᱨᱮᱭᱟᱜ ᱢᱤᱫ ᱥᱴᱩᱰᱤᱭᱳ ᱨᱮ ᱵᱚᱞᱤᱣᱩᱰ ᱥᱤᱝᱜᱟᱨ ᱟᱭᱥᱟᱱ ᱟᱫᱽᱨᱤᱭᱟᱜ ᱱᱟᱣᱟ ᱥᱮᱨᱮᱧ ᱡᱩᱫᱟᱭᱭᱟ ᱵᱮ, ᱱᱚᱣᱟ ᱨᱮ ᱨᱟᱦᱟ ᱟᱲᱟᱝ ᱮ ᱛᱟᱠᱮᱨ ᱠᱮᱫᱟ ᱪᱟᱸᱫᱽᱢᱩᱱᱤ ᱦᱮᱢᱵᱨᱚᱢ᱾ ᱟᱨ ᱱᱚᱣᱟ ᱥᱮᱨᱮᱧ ᱜᱮ ᱟᱭᱟᱜ ᱡᱤᱭᱚᱱ ᱨᱮᱭᱟᱜ ᱯᱳᱭᱞᱳ ᱵᱚᱞᱤᱣᱩᱰ ᱨᱮᱱᱟᱜ ᱥᱮᱨᱮᱧ ᱢᱮᱱᱛᱮ ᱦᱩᱭᱩᱜ ᱠᱟᱱ ᱛᱟᱭᱟ᱾ ᱵᱷᱟᱭᱨᱟᱞ ᱟᱠᱟᱱ ᱥᱮᱨᱮᱧ ᱧᱮᱞ ᱠᱟᱛᱮ ᱜᱮ ᱥᱮᱢ ᱦᱟᱸᱥᱫᱟ ᱵᱟᱹᱵᱩ ᱟᱨ ᱫᱩᱨᱜᱟᱯᱩᱨ ᱨᱮᱱ ᱢᱟᱪᱮᱫ ᱪᱤᱨᱚᱧᱡᱤᱛ ᱫᱷᱤᱵᱚᱨ ᱥᱟᱶ ᱡᱳᱜᱟᱡᱳᱜᱽ ᱛᱟᱞᱟᱛᱮ ᱪᱟᱸᱫᱽᱢᱩᱱᱤ ᱦᱮᱢᱵᱨᱚᱢ ᱥᱮᱨᱮᱧ ᱦᱚᱪᱚᱭ ᱨᱮᱭᱟᱜ ᱨᱟᱹᱥᱠᱟᱹᱭ ᱥᱚᱫᱚᱨ ᱞᱮᱫᱟ ᱯᱟᱧᱡᱟᱵᱽ ᱨᱮᱱ ᱧᱩᱢᱟᱱ ᱥᱤᱞᱯᱤ ᱟᱭᱥᱟᱱ ᱟᱫᱽᱨᱤ᱾ ᱠᱷᱚᱵᱚᱨ ᱵᱟᱲᱟᱭ ᱟᱠᱟᱱᱟ ᱡᱮ ᱱᱚᱣᱟ ᱥᱮᱨᱮᱧ ᱨᱮᱭᱟᱜ ᱞᱤᱨᱤᱠᱥ ᱮ ᱵᱮᱱᱟᱣ ᱟᱠᱟᱫᱟ ᱟᱨᱵᱟᱱ ᱥᱚᱨᱟᱡᱽ, ᱢᱤᱭᱩᱡᱤᱠ ᱰᱤᱨᱮᱠᱥᱚᱱ ᱮ ᱮᱢ ᱟᱠᱟᱫᱟ ᱜᱩᱨᱡᱤᱛ ᱟᱠᱟᱥ ᱟᱨ ᱨᱟᱦᱟ ᱜᱟᱵᱟᱱ ᱟᱠᱟᱫᱟᱭ ᱟᱭᱥᱟᱱ ᱟᱫᱨᱤ᱾ ᱱᱚᱣᱟ ᱥᱮᱨᱮᱧ ᱞᱟᱹᱜᱤᱫ ᱪᱟᱸᱫᱽᱢᱩᱱᱤ ᱦᱮᱢᱵᱨᱚᱢ ᱫᱚ ᱠᱟᱹᱣᱰᱤ ᱫᱚ ᱵᱟᱝ ᱠᱚ ᱮᱢᱟᱭ ᱠᱟᱱᱟ ᱟᱨ ᱟᱡ ᱦᱚᱸ ᱠᱳᱱᱳ ᱠᱚᱱᱴᱨᱟᱠᱴ ᱯᱮᱯᱟᱨ ᱨᱮᱫᱚ ᱵᱟᱭ ᱥᱟᱭᱤᱱ ᱮᱫᱟ᱾ ᱪᱟᱸᱫᱽᱢᱩᱱᱤᱭᱟᱜ ᱦᱤᱡᱩᱜ ᱪᱟᱞᱟᱜ ᱥᱟᱱᱟᱢ ᱠᱷᱚᱨᱚᱪ ᱜᱮ ᱥᱮᱢ ᱦᱟᱸᱥᱫᱟ ᱵᱟᱹᱵᱩ ᱛᱟᱠᱚ ᱠᱚ ᱜᱚᱜ ᱟᱠᱟᱫᱟ᱾ ᱯᱳᱭᱞᱳ ᱫᱤᱱ ᱦᱤᱞᱳᱜ ᱪᱟᱸᱫᱽᱢᱩᱱᱤ ᱵᱤᱴᱤ ᱫᱚ ᱜᱟᱹᱰᱤ ᱛᱮ ᱟᱹᱰᱤ ᱥᱟᱺᱜᱤᱧ ᱨᱟᱥᱛᱟ ᱡᱟᱨᱱᱤ ᱠᱟᱛᱮ ᱵᱚᱨᱫᱷᱚᱢᱟᱱ ᱥᱮᱴᱮᱨ ᱠᱷᱟᱹᱛᱤᱨ ᱦᱚᱲᱢᱚ ᱫᱚᱢᱮ ᱱᱟᱯᱟᱭ ᱵᱟᱝ ᱛᱟᱦᱮᱸ ᱠᱟᱱ ᱛᱟᱭᱟ᱾ ᱚᱱᱟᱛᱮ ᱨᱟᱦᱟ ᱟᱲᱟᱝ ᱨᱮ ᱮᱴᱠᱮᱴᱚᱬᱮ ᱫᱚ ᱦᱩᱭ ᱜᱚᱫ ᱟᱠᱟᱱ ᱜᱮᱛᱟᱭᱟ᱾ ᱮᱱᱠᱷᱟᱱ ᱛᱟᱹᱞᱤᱢ ᱫᱚ ᱟᱹᱰᱤ ᱢᱚᱡᱽ ᱦᱩᱭ ᱟᱠᱟᱱ ᱛᱟᱭᱟ ᱢᱮᱱᱛᱮ ᱩᱱᱠᱩ ᱠᱚ ᱥᱚᱫᱚᱨ ᱟᱠᱟᱫᱟ᱾ ᱱᱚᱣᱟ ᱥᱟᱶᱛᱮ ᱤᱱᱰᱤᱭᱟᱱ ᱟᱭᱰᱚᱞ ᱥᱤᱡᱤᱱ 12 ᱨᱮᱦᱚᱸ ᱠᱚ ᱦᱚᱦᱚᱣᱟᱭᱟ ᱢᱮᱱᱛᱮ ᱵᱟᱰᱟᱭᱮᱱᱟ᱾ ᱛᱚᱵᱮ ᱟᱨᱦᱚᱸ ᱵᱚᱨᱫᱷᱚᱢᱟᱱ ᱥᱮᱱ ᱠᱟᱛᱮ ᱯᱷᱟᱭᱱᱟᱞ ᱨᱮᱠᱚᱨᱰᱤᱝ ᱫᱚ ᱦᱩᱭᱩᱜᱼᱟ᱾ ᱟᱭᱥᱟᱱ ᱟᱫᱨᱤ ᱞᱮᱠᱟᱱ ᱧᱩᱢ ᱩᱨᱩᱢ ᱥᱤᱝᱜᱟᱨ ᱛᱟᱞᱟᱛᱮ ᱵᱚᱞᱤᱣᱩᱰ ᱨᱮ ᱧᱩᱛᱩᱢᱮ ᱦᱟᱢᱮᱴᱟ, ᱱᱚᱣᱟ ᱫᱚ ᱥᱟᱱᱟᱢ ᱠᱚᱣᱟᱜ ᱜᱮ ᱟᱸᱥ᱾ ᱡᱩᱫᱟᱹᱭᱤᱭᱟ ᱵᱮ ᱥᱮᱨᱮᱧ ᱟᱭᱟᱜ ᱡᱤᱭᱚᱱ ᱨᱮ ᱵᱚᱞᱤᱣᱩᱰ ᱨᱮᱭᱟᱜ ᱯᱟᱹᱣᱲᱤ ᱜᱤᱰᱤ ᱨᱮ ᱮᱱᱮᱢᱮ ᱫᱚᱦᱚᱭᱟ ᱢᱮᱱᱛᱮ ᱯᱟᱹᱛᱭᱟᱹᱣ᱾ तू बेअसर, तू ही दुआ, तू है सफर, ओ जो।